ᱥᱟᱠᱟᱢ ᱡᱤᱨᱟᱹ, ᱵᱟᱯᱟᱜ, ᱱᱚᱣᱟ ᱠᱚ ᱠᱟᱛᱷᱟ ᱟᱸᱡᱚᱢ ᱞᱮᱠᱷᱟᱱ ᱢᱚᱱᱮᱨᱮ ᱪᱮᱫ ᱞᱮᱠᱟ ᱪᱚᱝ ᱩᱭᱦᱟᱹᱨᱚᱜᱼᱟ᱾ ᱱᱚᱣᱟ ᱦᱚᱸ ᱟᱵᱚ ᱥᱚᱢᱟᱡᱽ ᱨᱮᱱᱟᱜ ᱢᱤᱫ ᱟᱹᱨᱤᱪᱟᱹᱞᱤ ᱠᱟᱱ ᱜᱮᱭᱟ᱾ ᱢᱤᱫᱴᱟᱝ ᱜᱷᱟᱨᱚᱸᱡᱽ ᱨᱮ ᱦᱟᱲᱟᱢ ᱵᱩᱰᱷᱤ ᱵᱟᱝᱢᱟ ᱛᱤᱨᱤ ᱯᱩᱨᱩᱥ ᱡᱩᱫᱤ ᱵᱟᱹᱠᱤᱱ ᱜᱟᱯᱟᱱᱚᱜᱼᱟ, ᱮᱱᱠᱷᱟᱱ ᱫᱚ ᱱᱚᱣᱟ ᱠᱚ ᱠᱟᱹᱢᱤ ᱦᱚᱨᱟ ᱦᱩᱭᱩᱜᱼᱟ, ᱡᱟᱦᱟᱸ ᱫᱚ ᱥᱟᱠᱟᱢ ᱪᱤᱨᱟᱹ ᱢᱮᱱᱛᱮ ᱵᱚ ᱢᱮᱛᱟᱜᱟᱜ ᱠᱟᱱᱟ᱾ ᱟᱨ ᱵᱟᱝᱢᱟ ᱩᱱᱠᱤᱱ ᱫᱚ ᱡᱚᱛᱚ ᱫᱤᱱ ᱞᱟᱹᱜᱤᱫ ᱵᱚ ᱵᱟᱯᱟᱜ ᱥᱟᱹᱨᱤ ᱠᱤᱱᱟ᱾ ᱛᱚᱵᱮ ᱱᱚᱣᱟ ᱵᱷᱤᱰᱤᱭᱳ ᱨᱮ ᱡᱟᱦᱟᱸ ᱵᱚ ᱧᱮᱞᱮᱜᱼᱟ, ᱱᱚᱣᱟ ᱦᱚᱸ ᱢᱤᱫᱴᱤᱡ ᱚᱱᱠᱟᱱ ᱠᱟᱹᱢᱤ ᱦᱚᱨᱟ ᱠᱟᱱ ᱜᱮᱭᱟ᱾ ᱱᱚᱰᱮ ᱫᱚ ᱥᱟᱠᱟᱢ ᱪᱤᱨᱟᱹ ᱟᱨ ᱵᱟᱝᱢᱟ ᱠᱚ ᱵᱟᱯᱟᱜᱮᱫ ᱠᱤᱱᱟ᱾ ᱛᱚᱵᱮ ᱱᱚᱣᱟ ᱵᱟᱯᱟᱜ ᱠᱟᱹᱢᱤ ᱦᱚᱨᱟ ᱚᱠᱟ ᱞᱮᱠᱟ ᱦᱩᱭᱩᱜᱼᱟ, ᱚᱱᱟᱜᱮ ᱱᱚᱣᱟ ᱵᱷᱤᱰᱤᱭᱳ ᱦᱚᱛᱮ ᱛᱮᱵᱚ ᱧᱮᱞᱟ᱾ ᱟᱨ ᱱᱚᱣᱟ ᱵᱷᱤᱰᱤᱭᱳ ᱚᱠᱟ ᱨᱮᱱᱟᱜ ᱠᱟᱱᱟ, ᱚᱱᱟ ᱨᱮᱱᱟᱜ ᱯᱩᱥᱴᱟᱹ ᱥᱟᱺᱦᱤᱡ ᱫᱚ ᱵᱟᱹᱧ ᱞᱟᱹᱭ ᱫᱟᱲᱮᱭᱟᱜᱼᱟ᱾ ᱛᱚᱵᱮ ᱥᱳᱥᱟᱞ ᱢᱤᱰᱤᱭᱟ ᱨᱮ ᱜᱩᱨᱞᱟᱹᱜ ᱠᱟᱱ ᱛᱟᱦᱮᱱᱟ, ᱚᱸᱰᱮ ᱠᱷᱚᱱᱟᱜ ᱜᱮ ᱦᱟᱞᱟᱝ ᱨᱟᱠᱟᱵ ᱟᱠᱟᱱᱟ᱾ ᱛᱚᱵᱮ ᱵᱷᱤᱰᱤᱭᱳ ᱵᱚ ᱧᱮᱞ ᱢᱟ ᱟᱨ ᱟᱯᱟᱱ ᱟᱹᱯᱤᱱ ᱨᱟᱭ ᱠᱚᱢᱮᱱᱴ ᱨᱮᱵᱚ ᱮᱢ ᱢᱟ᱾ ᱢᱮᱱᱮᱜᱼᱟ, ᱠᱚᱵᱷᱟᱨᱤᱝ, ᱠᱚᱵᱷᱟᱨᱤᱝ, ᱠᱚᱵᱷᱟᱨᱤᱝ᱾ ᱱᱤᱛᱚᱜ ᱫᱚ ᱱᱚᱝᱠᱟ ᱪᱚᱝ ᱢᱮᱱ ᱠᱷᱟᱱ ᱜᱚᱢᱠᱮ, ᱪᱮᱫ ᱪᱚᱞᱚᱝ ᱫᱟᱬᱟ᱾ ᱪᱮᱫ? ᱛᱚᱯᱚᱞ ᱞᱮᱫᱟ᱾ ᱛᱮᱦᱮᱧ ᱫᱚ ᱩᱱᱠᱤᱱ ᱠᱤᱱ ᱢᱟᱱᱮ ᱛᱚᱯᱟᱜ ᱫᱟᱠᱤᱱ᱾ ᱟᱢ ᱦᱚᱸ ᱛᱩᱞᱟᱹ᱾ ᱢᱟᱱᱮ ᱩᱱᱠᱤᱱ ᱫᱚ ᱟᱹᱠᱤᱱ ᱛᱮ ᱤᱪᱪᱷᱟᱹ ᱠᱟᱛᱮ ᱫᱚ ᱵᱟᱹᱠᱤᱱ ᱛᱚᱯᱟᱜ ᱮᱫᱟ᱾ ᱟᱹᱠᱤᱱ ᱛᱮ ᱦᱟᱯᱮ ᱥᱮ᱾ ᱵᱟᱹᱠᱤᱱ ᱧᱮᱞ ᱠᱟᱛᱮ ᱛᱚᱯᱟᱜᱚᱜ ᱠᱟᱱ ᱛᱟᱹᱠᱤᱱᱟ᱾ ᱴᱷᱤᱠ ᱜᱮᱭᱟ᱾ ᱛᱮᱦᱮᱧ ᱠᱷᱚᱱᱟᱜ ᱫᱚ ᱱᱩᱭ ᱦᱚᱸ ᱰᱟᱺᱜᱩᱣᱟᱹ ᱠᱚᱲᱟ ᱞᱮᱠᱟ, ᱩᱱᱤ ᱦᱚᱸ ᱰᱟᱺᱜᱩᱣᱟᱹ ᱠᱩᱲᱤ ᱜᱤᱫᱽᱨᱟᱹ ᱞᱮᱠᱟ᱾ ᱡᱟᱦᱟᱸᱭ ᱡᱩᱫᱤ ᱵᱤᱱᱫᱤ ᱠᱟᱱ ᱤᱫᱤ ᱯᱮ᱾ ᱦᱳᱭ᱾ ᱟᱹᱣᱨᱤ, ᱟᱹᱣᱨᱤ, ᱱᱚᱣᱟ ᱠᱚ ᱥᱤᱸᱫᱩᱨ ᱯᱟᱨᱚᱢ ᱢᱩᱪᱷᱟᱹᱣ ᱞᱮᱠᱷᱟᱱ᱾ ᱦᱳᱭ᱾ ᱥᱤᱸᱫᱩᱨ ᱢᱮᱱᱟᱜᱼᱟ ᱥᱮ ᱵᱟᱝ? ᱦᱳᱭ, ᱟᱞᱚᱢ ᱨᱟᱹᱯᱩᱫᱟ, ᱨᱟᱹᱯᱩᱫ ᱫᱚ ᱵᱟᱝ ᱨᱟᱹᱯᱩᱫ ᱞᱮᱱᱠᱷᱟᱱ ᱫᱚᱦᱲᱟ ᱛᱮᱞᱮ ᱯᱷᱟᱭᱤᱱ ᱢᱮᱭᱟ᱾ ᱵᱟᱝ᱾ ᱛᱩᱫ ᱢᱮ, ᱛᱩᱫ ᱢᱮ᱾ ᱯᱚᱠᱮᱴ ᱨᱮ ᱥᱟᱢᱵᱟᱣ ᱡᱟᱣᱨᱟᱭ ᱢᱮ ᱥᱮ, ᱛᱩᱫ ᱢᱮ᱾ ᱵᱟᱝᱠᱷᱟᱱ ᱜᱮᱨ ᱦᱚᱨᱟᱭ ᱢᱮ᱾ ᱤᱧ ᱞᱮᱵᱮᱫ ᱟᱠᱟᱫᱤᱧᱟᱢ ᱠᱟᱹᱴᱤᱡ ᱨᱟᱹᱯᱩᱫᱚᱜᱼᱟ, ᱨᱟᱹᱯᱩᱫᱚᱜᱼᱟ᱾ ᱦᱳᱭ, ᱛᱩᱫ ᱢᱮ᱾ ᱪᱮᱫ ᱠᱟ ᱥᱟᱢᱵᱟᱣ ᱠᱟᱫᱟ? ᱟᱞᱚᱢ ᱦᱮᱡ ᱯᱮᱭᱟ, ᱵᱟᱹᱭ ᱵᱟᱹᱭ ᱛᱮᱜᱮ᱾ ᱵᱟᱝᱠᱷᱟᱱ ᱰᱟᱠᱛᱟᱨ ᱠᱷᱚᱨᱪᱟ ᱦᱚᱸ ᱞᱮ ᱵᱟᱭ ᱢᱮᱭᱟ ᱦᱟᱸᱜ᱾ ᱠᱟᱹᱴᱤᱡ ᱵᱤᱱ ᱫᱩᱲᱩᱵ ᱞᱮᱱᱠᱷᱟᱱ ᱵᱷᱟᱜᱮ ᱠᱚᱜᱼᱟ᱾ ᱦᱳᱭ᱾ ᱧᱟᱢ ᱮᱫᱟ ᱱᱚᱛᱮ ᱟᱨ ᱢᱟᱨᱮ᱾ ᱵᱟᱝ, ᱫᱩᱲᱩᱵ ᱯᱮ ᱥᱮ, ᱵᱟᱝ ᱧᱮᱞ ᱦᱚᱪᱚᱭ᱾ ᱡᱚᱛᱚ ᱤᱫᱤ ᱯᱮ᱾ ᱡᱚᱛᱚ ᱛᱩᱫ ᱢᱮ, ᱡᱚᱛᱚ ᱛᱩᱫ ᱢᱮ, ᱡᱚᱛᱚ ᱛᱩᱫ ᱢᱮ᱾ ᱮ, ᱨᱟᱹᱯᱩᱫ ᱫᱚ ᱵᱟᱝ᱾ ᱡᱚᱛᱚ ᱛᱩᱫ ᱢᱮ, ᱡᱚᱛᱚ ᱛᱩᱫ ᱢᱮ᱾ ᱚᱱᱟ ᱠᱚᱫᱚ ᱡᱚᱛᱚ ᱛᱮ ᱪᱟᱵᱟᱭ ᱢᱮ᱾ ᱠᱤᱨᱤᱧ ᱠᱟᱛᱮ ᱦᱚᱨᱚᱜ ᱠᱟᱣᱫᱮᱭᱟ, ᱠᱷᱚᱨᱪᱟ ᱠᱟᱛᱮ᱾ ᱛᱩᱫ ᱫᱚ ᱛᱩᱫ ᱜᱮ, ᱡᱚᱛᱚ ᱜᱮ ᱛᱩᱫ ᱪᱟᱵᱟ᱾ ᱛᱩᱫ ᱫᱚ ᱛᱩᱫ ᱜᱮ᱾ ᱳᱭ ᱞᱟᱞ᱾ ᱦᱮᱸ, ᱪᱮᱬᱮ ᱥᱮᱨᱮᱧ ᱥᱮᱨᱮᱧ ᱢᱮ᱾ ᱚᱱᱟᱜᱤᱧ ᱢᱮᱛᱟᱜᱼᱟ, ᱡᱚᱛᱚ ᱜᱮ ᱛᱩᱫ ᱢᱮ᱾ ᱡᱚᱛᱚ ᱜᱮ, ᱪᱩᱲᱤ ᱫᱚ ᱡᱚᱛᱚ᱾ ᱴᱷᱤᱠ ᱜᱮᱭᱟ ᱢᱟ᱾ ᱯᱨᱚᱵᱷᱟᱛ ᱛᱮ᱾ ᱟᱡ ᱜᱮ ᱛᱩᱫ ᱟᱭ ᱢᱮ, ᱛᱩᱫ ᱟᱭ ᱢᱮ᱾ ᱟᱢ ᱜᱮ ᱛᱩᱫ ᱟᱭ ᱢᱮ᱾ ᱛᱟᱦᱞᱮ ᱟᱡ ᱜᱮ ᱛᱩᱫ ᱦᱚᱪᱚᱣᱟᱭ ᱢᱮ᱾ ᱵᱟᱝᱜᱮ, ᱛᱟᱦᱞᱮ ᱛᱟᱦᱮᱱᱟ ᱱᱚᱝᱠᱟ ᱜᱮ ᱦᱟᱸᱜ ᱟᱫᱚ᱾ ᱦᱮᱸ? ᱛᱟᱦᱞᱮ ᱟᱫᱚ ᱵᱟᱵᱟ, ᱚᱱᱟ ᱫᱚ ᱪᱷᱟᱲᱟᱣ ᱫᱚ ᱪᱷᱟᱲᱟᱣ ᱜᱮ᱾ ᱪᱩᱲᱤ ᱫᱚ ᱡᱚᱛᱚ ᱜᱮᱠᱚ ᱛᱩᱫᱟ᱾ ᱛᱩᱫ ᱢᱮ, ᱛᱩᱫ ᱢᱮ, ᱛᱩᱫ ᱢᱮ᱾ ᱪᱩᱲᱤ ᱫᱚᱠᱚ ᱛᱩᱫᱟ᱾ ᱠᱚᱵᱷᱟᱨᱤᱝ, ᱠᱚᱵᱷᱟᱨᱤᱝ᱾ ᱥᱚᱝᱥᱟᱨ ᱨᱟᱹᱯᱩᱫᱚᱜ ᱠᱟᱱᱟ ᱟᱨ ᱚᱱᱟ ᱥᱚᱝᱥᱟᱨ ᱨᱟᱹᱯᱩᱫᱚᱜ ᱠᱟᱱᱟ, ᱪᱩᱲᱤ ᱨᱟᱹᱯᱩᱫ ᱠᱟᱱᱟ᱾ ᱛᱩᱫ ᱯᱮ, ᱛᱩᱫ ᱯᱮ᱾ ᱵᱟᱝ ᱛᱩᱫᱚᱜ ᱠᱷᱟᱱ ᱫᱚ ᱨᱟᱹᱯᱩᱫ ᱯᱮ᱾ ᱨᱟᱹᱯᱩᱫ ᱫᱚ ᱨᱟᱹᱯᱩᱫ ᱩᱛᱟᱹᱨ ᱠᱟᱱᱟ᱾ ᱟᱪᱪᱷᱟ, ᱢᱟᱹᱡᱷᱤ ᱵᱟᱵᱟ, ᱤᱭᱟᱹᱭ ᱵᱤᱱ᱾ ᱨᱟᱹᱯᱩᱫ ᱵᱤᱱ ᱡᱟᱦᱟᱱᱟᱜ ᱜᱮ᱾ ᱢᱟᱹᱡᱷᱤ ᱵᱟᱵᱟ᱾ ᱫᱮ, ᱫᱮ, ᱫᱷᱤᱨᱤ ᱟᱹᱜᱩᱭ ᱯᱮ, ᱨᱟᱹᱯᱩᱫ᱾ ᱨᱟᱹᱯᱩᱫ ᱯᱮ, ᱨᱟᱹᱯᱩᱫ ᱯᱮ᱾ ᱨᱟᱹᱯᱩᱫ ᱯᱮ᱾ ᱟᱨᱮ, ᱟᱨᱮ ᱵᱟᱵᱟ, ᱱᱩᱱ ᱢᱟᱨᱟᱝ ᱥᱚᱝᱥᱟᱨ ᱨᱟᱹᱯᱩᱫᱚᱜ ᱠᱟᱱᱟ, ᱪᱩᱲᱤ ᱨᱟᱹᱯᱩᱫ ᱛᱮ ᱪᱮᱫ ᱚᱥᱩᱵᱤᱫᱷᱟ ᱢᱮᱱᱟᱜᱼᱟ? ᱫᱩᱲᱩᱵ ᱯᱮᱭᱟ, ᱫᱩᱲᱩᱵ ᱯᱮ, ᱫᱚᱢᱮ ᱵᱟᱯᱮ ᱦᱮᱡ ᱟᱠᱟᱱᱟ᱾ ᱫᱩᱲᱩᱵ ᱯᱮᱭᱟ᱾ ᱦᱮᱸ, ᱫᱩᱲᱩᱵ ᱯᱮ᱾ ᱮ ᱞᱟᱞ᱾ ᱠᱷᱟᱹᱞᱤ ᱠᱚ ᱜᱳᱞ ᱟᱠᱟᱫᱟ᱾ ᱱᱚᱰᱮ ᱫᱚ ᱚᱦᱚ ᱜᱮ ᱤᱭᱟᱹ ᱫᱚ ᱱᱚᱛᱮ ᱫᱚ ᱵᱟᱭ ᱜᱟᱱᱚᱜᱼᱟ᱾ ᱵᱟᱹᱭ ᱵᱟᱹᱭ ᱛᱮ᱾ ᱟᱞᱮ ᱢᱮᱱᱟᱜ ᱞᱮᱭᱟ ᱱᱚᱰᱮ ᱫᱚ, ᱠᱳᱱᱳ ᱚᱱᱟ ᱛᱤ ᱨᱟᱠᱟᱵ ᱠᱚ ᱵᱟᱝ᱾ ᱪᱮᱞᱮ ᱵᱟᱝ ᱯᱮ ᱨᱟᱠᱟᱵ ᱟᱠᱟᱫ? ᱟᱡ ᱜᱮᱛᱚ ᱛᱤ ᱨᱟᱠᱟᱵ ᱮᱫ ᱛᱟᱯᱮᱭᱟ᱾ ᱟᱞᱮ ᱞᱮ ᱨᱟᱠᱟᱵ ᱮᱫᱟ ᱥᱮ ᱟᱡ ᱜᱮᱛᱚ ᱛᱤ ᱨᱟᱠᱟᱵ? ᱦᱮᱸ, ᱫᱟᱫᱟ, ᱱᱩᱭ ᱜᱮ ᱨᱟᱠᱟᱵ ᱟᱠᱟᱫᱟ ᱥᱮ, ᱟᱞᱚᱯᱮ ᱜᱳᱞᱟ, ᱟᱞᱮ ᱫᱚ ᱵᱟᱞᱮ ᱧᱮᱧᱮᱞ ᱠᱟᱱᱟ᱾ ᱟᱞᱮ ᱫᱚ ᱞᱟᱦᱟ ᱨᱮ ᱢᱮᱱᱟᱜ ᱞᱮᱭᱟ᱾ ᱟᱯᱮ ᱪᱮᱫᱟᱜ ᱯᱮ ᱦᱤᱡᱩᱜ ᱠᱟᱱᱟ? ᱟᱯᱮ ᱜᱮ ᱠᱟᱹᱢᱤ ᱠᱮᱭᱟ ᱛᱚ ᱱᱚᱰᱮ᱾ ᱠᱩᱴᱷᱤ ᱮᱲᱮ ᱠᱩᱲᱤ ᱦᱚᱯᱚᱱ ᱠᱟᱱᱟ ᱠᱚ ᱞᱮᱱ ᱛᱟᱦᱮᱸᱫ᱾ ᱜᱳᱞᱟ ᱱᱚᱰᱮ᱾ ᱱᱚᱣᱟ ᱟᱛᱳ ᱨᱮ ᱵᱚᱥᱚᱨ ᱨᱮ ᱪᱟᱵᱟ, ᱟᱞᱮ ᱫᱚ ᱚᱠᱚᱭ ᱠᱟᱱ ᱵᱟᱝ? ᱵᱩᱡᱷᱟᱹᱣ ᱜᱚᱫ ᱠᱮᱭᱟ ᱯᱮ ᱱᱤᱛᱚᱜ᱾ ᱚᱱᱠᱟ ᱫᱚ ᱵᱟᱝ ᱨᱮ᱾ ᱜᱟᱢᱪᱷᱟ ᱮᱢᱟᱭ ᱯᱮ, ᱮᱢᱟᱭ ᱯᱮ᱾ ᱵᱟᱝ, ᱢᱩᱪᱟᱹᱫ ᱦᱩᱭ ᱠᱚᱜᱼᱟ ᱞᱚᱴᱟ ᱫᱟᱜ ᱛᱮ᱾ ᱟᱫᱚ ᱚᱱᱟ ᱫᱚ ᱯᱨᱚᱛᱷᱚᱢ ᱨᱮ ᱟᱹᱜᱩ ᱫᱚᱨᱠᱟᱨ ᱛᱟᱦᱮᱸ ᱠᱟᱱᱟ᱾ ᱚᱱᱟ ᱩᱞᱞᱮᱠᱷ ᱨᱮ ᱟᱫᱚ ᱟᱞᱟᱝ ᱠᱚᱭᱚᱜ ᱨᱩᱣᱟᱹᱲᱟ᱾ ᱡᱟᱦᱟᱸᱭ ᱛᱟᱦᱮᱸ ᱜᱮ᱾ ᱡᱟᱦᱟᱸᱭ ᱛᱟᱦᱮᱸ ᱜᱮ᱾ ᱱᱤᱛᱚᱜ ᱜᱮ ᱵᱟᱝ ᱦᱩᱭ ᱞᱮᱱᱟ᱾ ᱫᱤᱥᱚᱢ ᱦᱚᱲᱟᱜ ᱥᱚᱲᱮ ᱡᱟᱭ᱾ ᱯᱩᱨᱟᱹ ᱪᱟᱞᱟᱣᱱᱟ ᱵᱷᱟᱭ, ᱱᱤᱛᱚᱜ ᱫᱚ ᱟᱢᱟᱜ ᱫᱚ᱾ ᱡᱟᱦᱟᱸᱭ ᱜᱮ ᱫᱩᱞᱟᱹᱲ ᱫᱟᱲᱮᱭᱟᱜᱼᱟ᱾ ᱦᱮᱸ ᱭᱟ᱾ ᱚᱱᱟ ᱵᱟᱝ ᱜᱚᱦᱚᱲ ᱞᱮᱫᱟ ᱚᱱᱟ᱾ ᱵᱟᱝ, ᱴᱷᱤᱠ ᱜᱮᱭᱟ, ᱦᱮᱡ ᱠᱟᱱᱟ᱾